ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤᱧ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ, ᱟᱨ ᱤᱧ ᱦᱚᱸ ᱵᱤᱱᱫᱟᱥ ᱟᱨ ᱱᱟᱯᱟᱭ ᱨᱮᱜᱮ ᱢᱤᱱᱟᱹᱧᱟ᱾ ᱛᱚ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ, ᱱᱚᱜᱼᱚᱭ 3 ᱤᱧᱪᱤ ᱣᱟᱞ ᱜᱟᱛᱷᱟᱣ ᱦᱩᱭᱩᱜ ᱠᱟᱱᱟ᱾ ᱱᱚᱜᱼᱚ ᱱᱚᱝᱠᱟ ᱠᱮᱢᱮᱨᱟ ᱢᱮᱱᱮ ᱨᱟᱠᱟᱵ ᱠᱟᱫᱟᱭ, ᱵᱮᱥᱛᱮ ᱵᱟᱭ ᱨᱟᱠᱟᱵ ᱠᱟᱫᱟᱭ ᱱᱟᱦᱟᱜ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ 3 ᱤᱧᱪᱤ ᱜᱟᱛᱷᱟᱣ ᱦᱩᱭ ᱠᱟᱱᱟ, ᱟᱨ ᱡᱟᱭᱜᱟ ᱡᱟᱭᱜᱟ ᱞᱤᱱᱴᱟᱨ ᱵᱤᱢ ᱮᱢ ᱦᱩᱭ ᱠᱟᱱᱟ᱾ ᱛᱚ ᱜᱟᱛᱮ ᱠᱚ, ᱡᱟᱦᱟᱸ ᱞᱮᱠᱟ ᱡᱩᱫᱤ ᱟᱯᱮ ᱡᱩᱫᱤ 3 ᱤᱧᱪᱤ ᱣᱟᱞ ᱯᱮ ᱜᱟᱛᱷᱟᱣ ᱠᱷᱟᱡ, ᱛᱚ ᱟᱯᱮ ᱢᱟᱡᱷᱮ ᱢᱟᱡᱷᱮ ᱛᱟᱞᱟ ᱛᱟᱞᱟ ᱨᱮ ᱢᱟᱱᱮ ᱞᱤᱱᱴᱟᱨ ᱵᱤᱢ ᱡᱟᱹᱨᱩᱲ ᱯᱮ ᱮᱢᱟ᱾ ᱚᱱᱟ ᱥᱟᱶ ᱥᱟᱶ ᱛᱮᱜᱮ ᱱᱚᱣᱟ ᱠᱨᱤᱥ ᱨᱮᱱᱟᱜ ᱤᱴᱟᱹ ᱠᱚ ᱠᱳᱢᱯᱟᱱᱤ, ᱠᱨᱤᱥ ᱨᱮᱱᱟᱜ ᱤᱴᱟᱹ ᱠᱳᱢᱯᱟᱱᱤ ᱛᱮ ᱡᱩᱲᱟᱹᱭ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱠᱷᱤᱲᱠᱤ ᱠᱚ ᱮᱢ ᱦᱩᱭ ᱠᱟᱱᱟ, ᱜᱨᱤᱞ ᱨᱮᱱᱟᱜ ᱠᱷᱤᱲᱠᱤ ᱮᱢ ᱦᱩᱭ ᱠᱟᱱᱟ, ᱧᱮᱞ ᱧᱟᱢᱮᱫ ᱜᱮᱭᱟ ᱯᱮ᱾ ᱟᱨ ᱱᱚᱜᱼᱚ ᱱᱚᱝᱠᱟ ᱤᱧ ᱫᱩᱧ ᱞᱟᱜᱟᱣ ᱠᱟᱱᱟ ᱜᱷᱟᱥᱟᱣ ᱵᱟᱲᱟ᱾ ᱧᱮᱞ ᱫᱟᱲᱮᱭᱟᱜ ᱠᱟᱱᱟ ᱯᱮ, 3 ᱤᱧᱪᱤ ᱣᱟᱞ ᱜᱟᱛᱷᱟᱣ ᱦᱩᱭᱩᱜ ᱠᱟᱱᱟ᱾ ᱟᱨ ᱚᱱᱟ 3 ᱤᱧᱪᱤ ᱣᱟᱞ ᱫᱚ ᱵᱮᱥᱤ ᱥᱯᱤᱰ ᱨᱮ ᱜᱟᱛᱷᱟᱣ ᱵᱟᱝ ᱫᱟᱲᱮᱭᱟᱜᱼᱟ, ᱫᱩᱞᱟᱹᱲᱤᱭᱟᱹ ᱜᱟᱛᱮ ᱠᱚ᱾ ᱛᱚ ᱵᱷᱤᱰᱤᱭᱳ ᱡᱩᱫᱤ ᱵᱮᱥ ᱵᱩᱡᱽ ᱫᱟ ᱠᱷᱟᱡ, ᱞᱟᱭᱤᱠ, ᱠᱚᱢᱮᱱᱴ ᱥᱮ ᱥᱟᱵᱥᱠᱨᱟᱭᱤᱵ ᱛᱤᱧᱟᱹ ᱯᱮ ᱟᱨ ᱯᱷᱚᱞᱳᱭ ᱛᱤᱧᱟᱹ ᱯᱮ ᱡᱚᱛᱚ ᱨᱮᱜᱮ, ᱤᱭᱩᱴᱩᱵᱽ, ᱯᱷᱮᱥᱵᱩᱠ, ᱤᱱᱥᱴᱟᱜᱨᱟᱢ ᱨᱮ ᱡᱚᱛᱚ ᱨᱮᱜᱮ ᱢᱮᱱᱟᱜᱼᱟ M2B Santali blog ᱧᱩᱛᱩᱢ ᱛᱮ᱾ ᱤᱧ ᱥᱮᱫ ᱠᱷᱚᱱ ᱤᱱᱟᱹᱜ ᱜᱮ ᱟᱨᱫᱟᱥ ᱛᱟᱦᱮᱱᱟ ᱡᱚᱛᱚ ᱠᱚᱜᱮ᱾ ᱛᱚ ᱢᱟ ᱛᱚᱵᱮ ᱮᱱᱠᱷᱟᱱ ᱡᱚᱦᱟᱨ᱾